ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ, ᱡᱚᱛᱚ ᱠᱚᱜᱮ ᱞᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱢᱩᱱᱟᱹ ᱢᱟᱨᱰᱤ᱾ ᱡᱚᱛᱚ ᱠᱚᱜᱮ ᱯᱟᱞᱮ ᱪᱟ ᱠᱚᱵᱚᱱ ᱧᱩ ᱦᱩᱭ ᱠᱮᱜᱼᱟ ᱯᱟᱞᱮ ᱫᱚ᱾ ᱟᱨ ᱱᱤᱛᱚᱜ ᱫᱚ ᱫᱮᱞᱟ ᱚᱲᱟᱜ ᱨᱮᱱᱟᱜ ᱵᱞᱚᱜ ᱦᱚᱸᱵᱚᱱ ᱥᱴᱟᱨᱴᱟ᱾ ᱛᱚ ᱡᱟᱹᱨ ᱴᱟᱺᱰᱤ ᱥᱮᱫ ᱠᱷᱚᱱ ᱫᱚ ᱱᱟᱦᱟᱜ ᱵᱚᱱ ᱨᱩᱣᱟᱹᱲ ᱦᱮᱡ ᱟᱠᱟᱱᱟ᱾ ᱟᱨ ᱱᱤᱛᱚᱜ ᱫᱚ ᱚᱲᱟᱜ ᱵᱚᱱ ᱥᱮᱴᱮᱨ ᱟᱠᱟᱱᱟ᱾ ᱟᱨ ᱱᱚᱛᱮ ᱢᱟ ᱱᱚᱜᱼᱚ ᱱᱚᱝᱠᱟ ᱫᱟᱜ ᱮ ᱧᱩᱨᱮᱜᱼᱟ ᱢᱤᱫᱴᱤᱡ ᱵᱟᱨᱭᱟ᱾ ᱟᱨ ᱞᱟᱭᱤᱱ ᱦᱚᱸ ᱠᱚᱴᱟᱣ ᱟᱠᱟᱱᱟ ᱛᱚ, ᱮᱱᱠᱷᱟᱱ ᱧᱩᱛ ᱧᱩᱛ ᱜᱮ ᱱᱟᱦᱟᱜ ᱧᱮᱞᱚᱜᱼᱟ᱾ ᱱᱚᱜᱼᱚᱭ ᱛᱟᱨᱟ ᱵᱟᱹᱦᱩ ᱱᱚᱛᱮ ᱨᱮ ᱥᱤᱨᱤᱭᱟᱞ ᱮ ᱧᱮᱞᱮᱫᱼᱟ ᱪᱮ? ᱥᱤᱨᱤᱭᱟᱞ ᱮᱢ ᱧᱮᱞᱮᱫᱼᱟ? ᱥᱤᱨᱤᱭᱟᱞ ᱨᱮ ᱵᱤᱡᱤ ᱟᱠᱟᱱᱟᱭ᱾ ᱟᱨ ᱱᱚᱛᱮ ᱨᱮ ᱟᱭᱳ ᱛᱟᱹᱠᱤᱱ ᱢᱮᱱᱟᱜ ᱠᱤᱱᱟ ᱵᱟᱦᱨᱮ ᱥᱮᱫ ᱨᱮ᱾ ᱱᱚᱛᱮ ᱨᱮᱫᱚ ᱟᱭᱳ ᱛᱟᱹᱠᱤᱱ ᱢᱮᱱᱟᱜ ᱠᱤᱱᱟ, ᱱᱚᱜᱼᱚᱭ ᱛᱚᱨᱟ ᱟᱭᱳ᱾ ᱩᱱᱤ ᱫᱟᱹᱭ ᱥᱟᱞᱟᱜ ᱠᱟᱛᱷᱟᱜ ᱠᱟᱱᱟ᱾ ᱵᱤᱴᱤ ᱫᱚ ᱱᱚᱜᱼᱚᱭ ᱛᱚᱨᱟ᱾ ᱮᱭ, ᱱᱚᱛᱮ ᱠᱚᱭᱚᱜ ᱧᱚᱜ ᱢᱮ, ᱟᱢᱟᱭ᱾ ᱟᱢᱟᱭ᱾ ᱠᱚᱭᱚᱜ ᱧᱚᱜ ᱢᱮ ᱱᱚᱛᱮ᱾ ᱩᱱᱤ ᱦᱚᱸ ᱵᱤᱡᱤ ᱨᱮ ᱢᱮᱱᱟᱭᱟ᱾ ᱥᱠᱩᱞ ᱠᱷᱚᱱ ᱠᱚ ᱪᱷᱩᱴᱤ ᱦᱮᱡ ᱟᱠᱟᱱᱟ ᱛᱚ, ᱱᱤᱛᱚᱜ ᱯᱷᱳᱱᱮ ᱧᱮᱞ ᱧᱚᱜᱮᱜᱼᱟ᱾ ᱟᱨ ᱵᱟᱦᱨᱮ ᱥᱮᱫ ᱢᱟ ᱱᱚᱜᱼᱚ ᱱᱚᱝᱠᱟ᱾ ᱚᱱᱮ ᱛᱚᱨᱟ ᱯᱩᱨᱟᱹᱭ ᱨᱤᱢᱤᱞ ᱟᱠᱟᱜᱼᱟ᱾ ᱟᱨ ᱫᱟᱜ ᱮ ᱧᱩᱨᱮᱜᱼᱟ ᱢᱤᱫᱴᱤᱡ ᱵᱟᱨᱭᱟ᱾ ᱚᱱᱮ ᱧᱮᱞᱚᱜ ᱠᱟᱱᱟ ᱯᱟᱞᱮ ᱢᱤᱫᱴᱤᱡ ᱵᱟᱨᱭᱟ ᱫᱟᱜ ᱮ ᱧᱩᱨᱮᱜᱼᱟ᱾ ᱟᱨ ᱱᱮᱛᱟᱨᱟᱜ ᱫᱟᱜ ᱢᱟ ᱪᱮᱫ ᱮᱢ ᱢᱮᱱᱟ, ᱥᱚᱠᱛᱚ ᱫᱟᱜ ᱠᱚᱢᱚᱜ ᱠᱟᱱᱟ ᱟᱨ ᱦᱩᱰᱩᱨ ᱡᱟᱹᱥᱛᱤᱜ ᱠᱟᱱᱟ᱾ ᱛᱚ ᱚᱱᱮ ᱚᱱᱠᱟ ᱵᱟᱦᱨᱮ ᱥᱮᱫ ᱠᱚ᱾ ᱟᱨ ᱫᱷᱤᱱᱟᱹᱝ ᱫᱷᱤᱱᱟᱹᱝ ᱜᱮ ᱱᱟᱦᱟᱜ ᱵᱟᱦᱨᱮ ᱥᱮᱫ ᱦᱚᱸᱵᱚᱱ ᱫᱟᱬᱟ ᱵᱟᱲᱟ ᱧᱚᱜᱟ᱾ ᱟᱨ ᱫᱟᱠᱟ ᱦᱚᱸ ᱵᱟᱭ ᱡᱚᱢ ᱦᱩᱭ ᱠᱟᱱᱟ, ᱱᱤᱛᱚᱜ ᱡᱚᱢ ᱵᱟᱲᱟ ᱧᱚᱜ ᱦᱩᱭᱩᱜᱼᱟ ᱫᱟᱠᱟ ᱠᱚ᱾ ᱟᱨ ᱟᱭᱳ ᱫᱚ ᱚᱱᱮ ᱚᱸᱰᱮ ᱠᱷᱟᱱᱛᱟᱭ ᱥᱤᱞᱟᱹᱭᱮᱜᱼᱟ᱾ ᱦᱩᱭ ᱠᱮᱜ ᱟᱢ ᱪᱮ ᱟᱹᱣᱨᱤᱭᱟ? ᱟᱹᱣᱨᱤᱭᱟ ᱵᱟᱝ᱾ ᱟᱹᱣᱨᱤ ᱦᱩᱭᱟᱭ᱾ ᱦᱩᱭᱩᱜᱼᱟ ᱱᱟᱦᱟᱜ, ᱚᱱᱟ ᱦᱚᱸ ᱴᱟᱭᱤᱢ ᱞᱟᱜᱟᱣ ᱧᱚᱜᱚᱜ ᱠᱟᱱᱟ᱾ ᱟᱨ ᱞᱟᱭᱤᱱ ᱦᱚᱸ ᱠᱚᱴᱟᱭᱮᱱᱟ ᱛᱚ᱾ ᱟᱫᱚ ᱦᱮᱡ ᱨᱩᱣᱟᱹᱲ ᱮᱱᱟ, ᱞᱟᱭᱤᱱ ᱦᱮᱡ ᱨᱩᱣᱟᱹᱲ ᱮᱱᱟ᱾ ᱟᱨ ᱪᱮᱫ ᱮᱢ ᱧᱮᱞᱮᱫᱼᱟ? ᱪᱮᱫ ᱥᱤᱨᱤᱭᱟᱞ? ᱞᱟᱹᱭ ᱧᱚᱜ ᱢᱮ᱾ ᱠᱩᱸᱰᱞᱤ ᱵᱷᱟᱜᱽᱭᱚ᱾ ᱠᱩᱸᱰᱞᱤ ᱵᱷᱟᱜᱽᱭᱚ ᱧᱮᱞᱮᱫᱼᱟ ᱦᱤᱱᱫᱤ᱾ ᱟᱨ ᱵᱞᱚᱜ ᱠᱚᱫᱚᱢ ᱧᱮᱞ ᱵᱟᱲᱟᱭᱟ ᱪᱮ ᱵᱟᱝᱟ? ᱥᱟᱱᱛᱟᱲ ᱵᱞᱚᱜ ᱠᱚ? ᱦᱳᱭ᱾ ᱥᱟᱱᱛᱟᱲ ᱵᱞᱚᱜ ᱦᱚᱸ ᱧᱮᱞ ᱵᱟᱲᱟᱭ ᱜᱮᱭᱟ, ᱡᱚᱛᱚᱣᱟᱜ ᱜᱮ, ᱥᱤᱨᱤᱭᱟᱞ ᱦᱚᱸ ᱟᱨ ᱥᱟᱱᱛᱟᱲ ᱵᱞᱚᱜ ᱦᱚᱸ᱾ ᱟᱨ ᱛᱮᱦᱮᱧᱟᱜ ᱩᱛᱩ ᱪᱮᱫ? ᱫᱟᱠᱟ ᱵᱟᱹᱧ ᱡᱚᱢ ᱠᱟᱜ᱾ ᱵᱟᱹᱧ ᱡᱚᱢ ᱠᱟᱜ ᱛᱮᱦᱮᱧ ᱫᱚ᱾ ᱮᱱᱟᱝ ᱡᱚᱢ ᱞᱟᱜ ᱛᱟᱦᱮᱸᱫ, ᱮᱲᱮ ᱛᱤᱧ ᱫᱟᱠᱟᱧ ᱡᱚᱢ ᱞᱟᱫ ᱜᱮᱭᱟ, ᱠᱟᱹᱨᱩᱭᱞᱟᱹ ᱩᱛᱩ᱾ ᱟᱨ ᱱᱤᱛᱚᱜ ᱱᱟᱜ ᱠᱟᱹᱨᱩᱭᱞᱟᱹ ᱩᱛᱩ ᱢᱟ ᱪᱟᱵᱟ ᱟᱠᱟᱱᱟ᱾ ᱧᱮᱞᱮᱫᱼᱟ ᱵᱚᱱ ᱱᱤᱛᱚᱜ ᱪᱮᱫ ᱩᱛᱩ ᱱᱟᱜ, ᱵᱟᱠᱷᱟᱱ ᱱᱟᱜ ᱯᱮᱸᱭᱟᱡᱽ ᱥᱟᱞᱟᱜ ᱡᱚᱢ ᱦᱩᱭᱩᱜᱼᱟ, ᱵᱟᱥᱠᱮ ᱫᱟᱠᱟ ᱟᱨ ᱯᱮᱸᱭᱟᱡᱽ᱾ ᱛᱚᱵᱮ ᱫᱮᱞᱟ ᱫᱟᱠᱟ ᱠᱚᱵᱚᱱ ᱡᱚᱢ ᱞᱮᱜᱮ᱾ ᱫᱟᱠᱟ ᱡᱚᱢ ᱫᱚ ᱱᱟᱜ ᱵᱚᱱ ᱫᱩᱲᱩᱵ ᱟᱠᱟᱱᱟ᱾ ᱟᱨ ᱩᱛᱩ ᱵᱚᱱ ᱧᱮᱞ ᱧᱚᱜᱟ ᱪᱮᱫ ᱠᱚ ᱩᱛᱩ᱾ ᱮᱱᱟᱝ ᱩᱛᱩ ᱢᱟ ᱚᱱᱮ ᱠᱚᱢ ᱫᱷᱟᱨᱟ ᱜᱮ ᱥᱟᱨᱮᱡ ᱟᱠᱟᱱᱟ ᱛᱚ, ᱮᱱᱠᱷᱟᱱ ᱟᱢᱮᱢ ᱡᱚᱢᱟ ᱵᱟᱪᱮ? ᱤᱧ ᱡᱚᱢᱟ᱾ ᱟᱡ ᱮ ᱡᱚᱢᱟ᱾ ᱟᱨ ᱱᱚᱜᱼᱚ ᱱᱟᱦᱟᱜ ᱠᱷᱚᱲᱚᱝ ᱟᱲᱟᱜ ᱥᱟᱨᱮᱡ ᱟᱠᱟᱱᱟ, ᱱᱟᱣᱟ ᱱᱟᱜ ᱠᱟᱱᱟ ᱱᱤᱛᱚᱜᱟᱜ ᱩᱛᱩ᱾ ᱠᱷᱚᱲᱚᱝ ᱟᱲᱟᱜ ᱟᱨ ᱯᱮᱸᱭᱟᱡᱽ ᱟᱨ ᱱᱚᱛᱮ ᱨᱮ ᱵᱟᱥᱠᱮ ᱫᱟᱠᱟ᱾ ᱟᱹᱛᱩ ᱫᱤᱥᱚᱢ ᱨᱮᱢᱟ ᱵᱟᱥᱠᱮ ᱫᱟᱠᱟ ᱜᱮ᱾ ᱯᱟᱛᱲᱟ ᱫᱟᱠᱟ ᱦᱚᱸ ᱜᱟᱱᱚᱜ ᱫᱚ, ᱟᱫᱚ ᱱᱚᱣᱟ ᱥᱟᱞᱟᱜ ᱪᱮᱫ ᱯᱟᱛᱲᱟ ᱫᱟᱠᱟᱢ ᱡᱚᱢᱟ, ᱵᱟᱭ ᱢᱚᱡᱟᱜᱼᱟ᱾ ᱚᱱᱟ ᱠᱷᱟᱹᱛᱤᱨ ᱱᱟ ᱵᱟᱥᱠᱮ ᱫᱟᱠᱟ ᱜᱮ᱾ ᱮᱱᱟᱝ ᱦᱟᱱᱮ ᱫᱟᱬᱟᱱ ᱵᱚᱱ ᱪᱟᱞᱟᱣᱮᱱ ᱡᱟᱹᱨ ᱴᱟᱺᱰᱤ ᱟᱹᱛᱩ, ᱚᱱᱟ ᱢᱟᱲᱟᱝ ᱨᱮ ᱢᱤᱫ ᱫᱷᱟᱣ ᱤᱧ ᱡᱚᱢ ᱠᱮᱜᱼᱟ᱾ ᱟᱨ ᱱᱤᱛᱚᱜ ᱦᱮᱡ ᱠᱟᱛᱮ ᱱᱤᱛᱚᱜ 2ᱴᱟ ᱵᱟᱡᱟᱜ ᱠᱟᱱᱟ, ᱛᱚ ᱮᱱᱠᱷᱟᱱ ᱫᱟᱠᱟ ᱠᱚ ᱨᱮᱸᱜᱮᱡ ᱜᱮ ᱵᱩᱡᱷᱟᱹᱜ ᱠᱟᱱᱟ᱾ ᱮᱱᱟᱝ ᱢᱟ ᱥᱤᱛᱩᱝ ᱥᱤᱛᱩᱝ ᱮᱫ ᱛᱟᱦᱮᱸᱫ, ᱟᱨ ᱱᱤᱛᱚᱜ ᱫᱚ ᱫᱟᱜ ᱧᱚᱜᱮᱜᱼᱟᱭ, ᱢᱟᱱᱮ ᱪᱮᱦᱨᱟ ᱜᱮ ᱫᱟᱜᱮᱜᱼᱟᱭ ᱪᱮ? ᱪᱮᱦᱨᱟ ᱜᱮ ᱫᱟᱜᱮᱜᱼᱟᱭ᱾ ᱠᱟᱹᱡ ᱠᱟᱹᱡ ᱮ ᱧᱩᱨᱮᱜᱼᱟ᱾ ᱠᱟᱹᱡ ᱠᱟᱹᱡ᱾ ᱛᱚ ᱚᱱᱠᱟ ᱧᱩᱨ ᱵᱟᱲᱟᱭᱮᱜᱼᱟ᱾ ᱦᱚᱲ ᱞᱚᱦᱚᱫᱚᱜ ᱛᱚ ᱞᱮᱠᱟ᱾ ᱦᱚᱲ ᱞᱚᱦᱚᱫᱚᱜ ᱞᱮᱠᱟ, ᱟᱨ ᱤᱱᱟᱹᱜ ᱫᱚ ᱜᱟᱱᱚᱜ ᱠᱟᱱᱟ᱾ ᱤᱱᱟᱹᱜ ᱫᱚᱭ ᱫᱟᱜᱮᱫ ᱜᱮ ᱫᱟᱜ ᱫᱚ ᱚᱱᱠᱟ ᱫᱚ᱾ ᱫᱟᱜ ᱫᱚᱭ ᱫᱟᱜᱮᱫ ᱜᱮᱭᱟ᱾ ᱫᱟᱜ ᱫᱚᱭ ᱫᱟᱜᱮᱫ, ᱟᱫᱚ ᱥᱤᱛᱩᱝ ᱦᱚᱸ ᱚᱱᱠᱟ ᱜᱮ ᱥᱤᱛᱩᱝ ᱮᱜᱼᱟ᱾ ᱫᱟᱜ ᱜᱚᱫ ᱠᱟᱜ ᱠᱟᱱᱟᱭ, ᱥᱤᱛᱩᱝ ᱜᱚᱫ ᱠᱟᱜ ᱠᱟᱱᱟᱭ, ᱮᱱᱠᱷᱟᱱ ᱯᱩᱨᱟᱹ ᱵᱷᱟᱯ ᱜᱮ ᱵᱩᱡᱷᱟᱹᱜ ᱠᱟᱱᱟ᱾ ᱟᱨ ᱵᱤᱴᱤ ᱠᱚ ᱵᱷᱮᱡᱟ ᱟᱠᱟᱫ ᱫᱚ ᱪᱮᱛᱟᱱ ᱨᱮᱞᱟᱝ ᱥᱤᱞᱯᱤᱧ ᱥᱤᱧ ᱫᱟᱜᱮᱫ ᱫᱚ᱾ ᱱᱚᱜᱼᱚᱭ ᱛᱚᱨᱟ᱾ ᱟᱞᱚᱢ ᱥᱤᱧᱟ, ᱚᱱᱛᱮ ᱞᱟᱝ ᱚᱰᱚᱠ ᱧᱚᱜᱚᱜᱼᱟ ᱢᱟ᱾ ᱟᱞᱚᱢ ᱥᱤᱧᱟ, ᱢᱟᱥᱮ ᱡᱷᱤᱡ ᱢᱮᱥᱮ᱾ ᱦᱳᱭ, ᱡᱟᱦᱟᱸ ᱠᱚ ᱮᱨ ᱠᱟᱜᱼᱟ, ᱚᱱᱟ ᱱᱟᱦᱟᱜ ᱵᱮᱥ ᱜᱚᱫᱚᱜᱼᱟ ᱱᱤᱭᱟᱹ ᱫᱟᱜ ᱠᱚᱛᱮ ᱜᱮ᱾ ᱟᱨ ᱛᱚᱲᱟ ᱦᱟᱸᱜ ᱦᱚᱸ ᱱᱟᱦᱟᱜ ᱪᱮᱦᱨᱟ ᱜᱚᱫᱚᱜᱼᱟ, ᱪᱮᱦᱨᱟ ᱠᱚᱫᱚ᱾ ᱟᱨ ᱥᱤᱧᱮᱜ ᱟᱢ? ᱟᱞᱚᱢ ᱥᱤᱧᱟ, ᱡᱷᱤᱡ ᱢᱮ᱾ ᱦᱟᱹᱱᱤ ᱥᱤᱧ ᱠᱟᱜ ᱠᱟᱱᱟᱭ, ᱦᱚᱨᱚᱵᱚᱨᱚ ᱪᱟᱵᱟᱜ ᱠᱟᱱᱟᱭ, ᱟᱬᱜᱚᱭᱮᱱᱟᱭ᱾ ᱟᱵᱚ ᱫᱚ ᱱᱚᱰᱮ ᱵᱚᱱ ᱫᱩᱲᱩᱵ ᱧᱚᱜ ᱠᱟᱱᱟ ᱥᱮ, ᱨᱮᱥᱴ ᱦᱟᱛᱟᱣ ᱧᱚᱜ ᱦᱩᱭᱩᱜ ᱠᱟᱱᱟ᱾ ᱫᱟᱠᱟ ᱱᱤᱛᱚᱜ ᱜᱤᱧ ᱡᱚᱢ ᱦᱩᱭ ᱜᱚᱫ ᱠᱮᱜᱼᱟ, ᱟᱫᱚ ᱱᱚᱛᱮ ᱪᱮᱛᱟᱱ ᱥᱮᱱ ᱤᱧ ᱚᱰᱚᱠ ᱩᱛᱟᱹᱨᱟ᱾ ᱟᱫᱚ ᱢᱮᱛᱟᱜ ᱫᱮᱭᱟ ᱛᱟᱠᱚ ᱥᱤᱧ, ᱟᱫᱚ ᱥᱤᱧ ᱴᱷᱮᱱ ᱞᱤᱧ ᱦᱮᱡ ᱞᱮᱱᱟ, ᱥᱤᱧ ᱧᱚᱜ ᱠᱟᱫᱟᱭ᱾ ᱟᱨ ᱢᱟ ᱢᱟᱹᱭ, ᱞᱟᱹᱭ ᱧᱚᱜ ᱟᱠᱚ ᱢᱮ, ᱪᱮᱫ ᱞᱟᱝ ᱵᱮᱱᱟᱣᱟ ᱱᱤᱛᱚᱜ? ᱯᱤᱴᱷᱟᱹ᱾ ᱪᱮᱫ ᱯᱤᱴᱷᱟᱹ? ᱫᱩᱞ ᱯᱤᱴᱷᱟᱹ᱾ ᱫᱩᱞ ᱯᱤᱴᱷᱟᱹ ᱞᱮ ᱵᱮᱱᱟᱣᱟ᱾ ᱫᱩᱞ ᱯᱤᱴᱷᱟᱹ ᱪᱮ? ᱦᱳᱭ᱾ ᱟᱨ ᱪᱷᱚᱨ ᱯᱤᱴᱷᱟᱹ ᱦᱚᱸᱠᱚ ᱢᱮᱱ ᱜᱮᱭᱟ᱾ ᱦᱳᱭ᱾ ᱦᱮᱸ᱾ ᱟᱨ ᱫᱮᱞᱟ ᱵᱚᱱ, ᱪᱮᱫ ᱞᱮᱠᱟ ᱱᱟᱦᱟᱜ ᱞᱤᱧ ᱵᱮᱱᱟᱜᱼᱟ, ᱫᱮᱠᱷᱟᱣ ᱟᱯᱮᱭᱟ ᱱᱟᱦᱟᱜ ᱞᱤᱧ, ᱪᱮ? ᱫᱮᱠᱷᱟᱣ ᱠᱚᱣᱟ ᱞᱟᱝ, ᱪᱮ? ᱦᱮᱸ᱾ ᱟᱨ ᱫᱮᱞᱟ ᱛᱟᱞᱟᱝ, ᱟᱨ ᱰᱟᱴᱟ ᱠᱚᱫᱚ ᱡᱟᱹᱥᱛᱤ ᱟᱞᱚᱢ ᱫᱮᱠᱷᱟᱣᱟ, ᱟᱨ ᱵᱟᱠᱷᱟᱱ ᱫᱚᱠᱚ ᱢᱮᱱᱟ ᱯᱷᱩᱜᱲᱤ ᱜᱮᱭᱟᱭ ᱢᱟᱹᱭ ᱫᱚ᱾ ᱫᱮᱞᱟ, ᱪᱚᱸᱫᱟ ᱞᱮᱜᱮ ᱵᱚᱱ᱾ ᱪᱚᱞᱚ, ᱪᱚᱸᱫᱟᱭ ᱢᱮ ᱛᱟᱞᱟᱝ᱾ ᱚᱱᱟ ᱪᱚᱸᱫᱟᱭ ᱢᱮ᱾ ᱵᱟᱥ᱾ ᱟᱨ ᱜᱮᱥ ᱫᱚ ᱟᱞᱚᱢ ᱚᱱᱟ, ᱟᱢ ᱫᱚᱦᱚᱭ᱾ ᱜᱮᱥ ᱫᱚ ᱤᱧᱤᱧ ᱡᱩᱞᱟ᱾ ᱵᱟᱢ ᱜᱟᱱᱟ ᱱᱟᱦᱟᱜ, ᱟᱛᱟᱨ ᱮᱢᱟᱱᱚᱜ ᱢᱟ ᱪᱮ᱾ ᱦᱳᱭ᱾ ᱪᱤᱠᱟᱹᱜ ᱠᱟᱱᱟᱭ? ᱟᱨ ᱱᱚᱣᱟ ᱨᱮ ᱫᱟᱜ ᱞᱟᱝ ᱞᱚᱞᱚ ᱧᱚᱜᱟ᱾ ᱞᱚᱞᱚ ᱠᱟᱛᱮ ᱱᱟᱦᱟᱜ ᱞᱟᱝ ᱵᱮᱱᱟᱣᱟ, ᱦᱳᱭ᱾ ᱦᱚᱞᱚᱝ ᱛᱟᱞᱟᱝ ᱱᱚᱣᱟ ᱨᱮ ᱚᱰᱚᱠ ᱢᱮ, ᱵᱟᱹᱴᱤ ᱨᱮ᱾ ᱦᱩᱭᱩᱜ ᱢᱟ, ᱢᱤᱫᱴᱟᱜ ᱢᱤᱫᱴᱟᱜ ᱞᱮ ᱦᱩᱭᱩᱜ ᱢᱟ, ᱦᱮᱸ ᱪᱮ ᱢᱟᱹᱭ? ᱢᱤᱫᱴᱟᱜ ᱢᱤᱫᱴᱟᱜ ᱵᱚ ᱦᱩᱭᱩᱜ ᱢᱟ, ᱪᱮ ᱪᱮᱫ ᱮᱢ ᱢᱮᱱᱮᱜᱼᱟ? ᱦᱳᱭ᱾ ᱟᱢ ᱵᱟᱰᱟᱭ ᱜᱮᱭᱟᱢ ᱚᱱᱟ ᱠᱚᱫᱚ? ᱱᱟᱥᱮ ᱱᱟᱥᱮᱢ ᱵᱟᱰᱟᱭ ᱧᱚᱜᱼᱟ ᱪᱮ? ᱚᱠᱚᱭᱮᱢ ᱧᱮᱞ ᱟᱠᱟᱫᱮᱭᱟ? ᱚᱠᱚᱭ ᱦᱚᱸ ᱵᱟᱝᱟ? ᱟᱢ ᱛᱮᱜᱮᱢ ᱪᱮᱫ ᱟᱠᱟᱫᱼᱟ? ᱦᱳᱭ᱾ ᱟᱨ ᱱᱚᱰᱮ ᱫᱚᱞᱤᱧ ᱥᱤᱯᱤ ᱦᱩᱭ ᱜᱚᱫ ᱠᱮᱜᱼᱟ᱾ ᱟᱨ ᱫᱮᱞᱟ ᱵᱚᱱ ᱪᱚᱸᱫᱟ ᱩᱛᱟᱹᱨ ᱞᱮᱜᱮ ᱵᱚᱱ᱾ ᱟᱨ ᱵᱟᱹᱦᱩ ᱫᱚ ᱱᱩᱭ ᱱᱚᱛᱮ ᱨᱮ ᱪᱷᱩᱴᱟᱹᱣ ᱠᱟᱱᱟᱭ, ᱡᱚᱜ ᱵᱟᱲᱟ ᱧᱚᱜᱮᱜᱼᱟᱭ, ᱵᱟᱠᱷᱟᱱ ᱫᱚ ᱚᱡᱽᱨᱟ ᱜᱮ ᱧᱮᱞᱚᱜ ᱫᱚ᱾ ᱚᱱᱟ ᱠᱷᱟᱹᱛᱤᱨ ᱟᱹᱭᱩᱵ ᱡᱚᱜ ᱠᱚ ᱡᱚᱜ ᱵᱟᱲᱟ ᱧᱚᱜᱟ, ᱵᱟᱪᱮ? ᱦᱳᱭ᱾ ᱡᱚᱜ ᱵᱟᱲᱟ ᱧᱚᱜᱮᱜᱼᱟᱭ᱾ ᱟᱨ ᱟᱹᱞᱤᱧ ᱫᱚ ᱱᱟᱦᱟᱜ ᱪᱷᱚᱨ ᱯᱤᱴᱷᱟᱹ ᱞᱤᱧ ᱵᱮᱱᱟᱣᱮᱜᱼᱟ, ᱥᱤᱵᱤᱞ ᱥᱤᱵᱤᱞ᱾ ᱞᱚᱜᱚᱱ ᱵᱮᱱᱟᱣ᱾ ᱟᱢ ᱵᱮᱱᱟᱣᱟᱜ ᱪᱮᱫ ᱞᱮᱠᱟ ᱟᱨ ᱟᱹᱞᱤᱧ ᱵᱮᱱᱟᱣᱟᱜ ᱱᱟᱦᱟᱜ ᱪᱮᱫ ᱞᱮᱠᱟ? ᱟᱡ ᱫᱚ ᱥᱮᱛᱟᱜ ᱡᱚᱦᱚᱜ ᱨᱩᱴᱤ ᱵᱮᱱᱟᱣᱮᱫ ᱫᱚᱭ, ᱟᱨ ᱱᱤᱛᱚᱜ ᱠᱟᱹᱢᱤ ᱠᱟᱱᱟ, ᱚᱱᱟ ᱠᱷᱟᱹᱛᱤᱨ ᱛᱮᱞᱤᱧ ᱢᱮᱛᱟᱭ ᱠᱟᱱᱟ, "ᱟᱢ ᱫᱚ ᱟᱞᱚᱢ ᱵᱮᱱᱟᱣᱟ, ᱟᱹᱞᱤᱧ ᱞᱤᱧ ᱵᱮᱱᱟᱣ ᱞᱮᱜᱮ ᱵᱤᱴᱤ ᱛᱮᱞᱤᱧ᱾" ᱛᱚ ᱫᱮᱞᱟ ᱵᱚᱱ ᱫᱩᱞ ᱞᱮᱜᱮ ᱵᱚᱱ᱾ ᱥᱩᱱᱩᱢ ᱥᱚᱠᱛᱚ ᱞᱤᱧ ᱮᱢ ᱠᱟᱫᱟ᱾ ᱟᱨ ᱱᱚᱣᱟ ᱮᱥᱮᱫ ᱨᱮᱱᱟᱜ ᱠᱟᱨᱚᱱ ᱫᱚ ᱱᱟᱦᱟᱜ ᱦᱩᱭᱩᱜ ᱠᱟᱱᱟ, ᱮᱥᱮᱫ ᱞᱮᱠᱷᱟᱱ ᱚᱱᱟ ᱯᱤᱴᱷᱟᱹ ᱩᱱᱟᱹᱜ ᱵᱟᱭ ᱜᱮᱡᱮᱨᱚᱜᱼᱟ, ᱚᱱᱟ ᱵᱷᱟᱯ ᱛᱮ ᱯᱩᱨᱟᱹ ᱪᱮᱨᱦᱟ ᱜᱮ ᱚᱰᱚᱠᱚᱜᱼᱟ᱾ ᱚᱱᱟ ᱠᱷᱟᱹᱛᱤᱨ ᱱᱚᱣᱟ ᱛᱮᱫᱚ ᱞᱤᱧ ᱮᱥᱮᱫ ᱠᱟᱫᱟ ᱛᱷᱟᱹᱨᱤ ᱛᱮᱫᱚ᱾ ᱪᱮᱫ ᱞᱮᱠᱟ ᱢᱟᱹᱭ ᱥᱚ ᱠᱟᱱᱟ? ᱥᱤᱵᱤᱞ ᱜᱮ᱾ ᱯᱩᱨᱟᱹ ᱥᱤᱵᱤᱞ? ᱦᱳᱭ᱾ ᱛᱤᱱᱟᱹᱜ ᱮᱢ ᱡᱚᱢᱟ ᱱᱟᱦᱟᱜ? ᱵᱟᱨᱭᱟ? ᱟᱪᱪᱷᱟ, ᱴᱷᱤᱠ ᱜᱮᱭᱟ, ᱤᱥᱤᱱ ᱞᱮᱜᱮ ᱞᱟᱝ᱾ ᱦᱳᱭ, ᱱᱚᱣᱟ ᱞᱤᱧ ᱪᱚᱸᱫᱟ ᱜᱚᱫ ᱟᱠᱟᱫ, ᱚᱱᱮ ᱛᱟᱨᱟ, ᱚᱱᱮ ᱛᱟᱨᱟ᱾ ᱚᱱᱟ ᱛᱷᱟᱹᱨᱤ ᱛᱮᱞᱤᱧ ᱛᱮᱱ ᱠᱮᱜᱼᱟ ᱢᱮᱱᱛᱮ ᱯᱩᱨᱟᱹ ᱪᱮᱦᱨᱟ ᱜᱟᱱ ᱮᱱᱟ, ᱟᱨ ᱡᱩᱫᱤ ᱦᱩᱱᱟᱹᱝ ᱵᱟᱹᱞᱤᱧ ᱛᱮᱱ ᱠᱟᱫᱟ, ᱮᱱᱠᱷᱟᱱ ᱫᱚ ᱱᱚᱝᱠᱟᱛᱮ, ᱱᱚᱝᱠᱟᱛᱮ ᱜᱚᱴᱟ ᱰᱨᱚᱭᱤᱝ ᱵᱮᱱᱟᱣ ᱠᱚᱜᱼᱟ ᱦᱩᱱᱟᱹᱝ, ᱢᱟᱱᱚᱪᱤᱛᱨᱚ ᱜᱚᱴᱟ᱾ ᱵᱟᱪᱮ ᱢᱟᱹᱭ? ᱟᱡ ᱵᱟᱠᱷᱨᱟ ᱫᱚ ᱟᱡ ᱜᱮ ᱜᱷᱟᱱᱴᱟᱭ ᱢᱮᱱᱮᱜᱼᱟ, ᱚᱱᱟ ᱠᱷᱟᱹᱛᱤᱨ ᱢᱟ ᱟᱡ ᱜᱮ ᱜᱷᱟᱱᱴᱟᱭ ᱢᱟ᱾ ᱜᱟᱱ ᱜᱮᱭᱟᱢ? ᱟᱨᱮ, ᱢᱟ ᱦᱟᱸᱰᱮ ᱫᱚᱦᱚᱭ ᱢᱮ, ᱱᱤᱛᱚᱜ ᱫᱚ ᱱᱚᱰᱮ ᱫᱚᱦᱚᱭ ᱢᱮ᱾ ᱱᱩᱭ ᱫᱚ ᱦᱩᱭᱱᱟᱭ, ᱱᱚᱜᱼᱚ ᱱᱚᱝᱠᱟ ᱦᱩᱭᱱᱟᱭ, ᱩᱱᱤ ᱫᱚ ᱦᱩᱭᱱᱟ᱾ ᱟᱨ ᱱᱚᱣᱟ ᱫᱚ ᱱᱟᱦᱟᱜ ᱵᱟᱨᱭᱟ ᱵᱤᱴᱤ ᱵᱟᱠᱷᱨᱟ ᱦᱩᱭᱱᱟ, ᱟᱨ ᱟᱞᱮ ᱵᱟᱠᱷᱨᱟ ᱫᱚ ᱵᱮᱨᱮᱞ ᱢᱟᱹᱨᱤᱪ ᱵᱟᱹᱱᱩᱜ ᱫᱚ, ᱱᱚᱜᱼᱚᱭ ᱛᱚᱨᱟ, ᱚᱱᱟ ᱠᱷᱟᱹᱛᱤᱨ ᱨᱚᱦᱚᱲ ᱢᱟᱹᱨᱤᱪ ᱜᱤᱧ ᱞᱟᱜᱟᱣᱟᱜ ᱠᱟᱱᱟ᱾ ᱟᱨ ᱚᱱᱠᱟ ᱛᱟᱵᱚᱱ ᱵᱮᱱᱟᱣ ᱵᱤᱰᱟᱹᱣ ᱯᱮ, ᱨᱚᱦᱚᱲ ᱢᱟᱹᱨᱤᱪ ᱥᱟᱞᱟᱜ ᱪᱮᱫ ᱞᱮᱠᱟ ᱢᱚᱡᱟ ᱵᱩᱡᱷᱟᱹᱜ ᱠᱟᱱᱟ ᱱᱟᱦᱟᱜ᱾ ᱞᱟᱭᱤᱱ ᱵᱟᱭ ᱛᱟᱦᱮᱸ ᱞᱮᱱᱟ ᱛᱟᱦᱮᱸᱫ, ᱚᱱᱟᱛᱮ ᱧᱩᱛ ᱧᱩᱛ ᱜᱮ ᱧᱮᱞᱚᱜ ᱠᱟᱱᱟ ᱛᱟᱦᱮᱸᱫ᱾ ᱱᱤᱛᱚᱜ ᱫᱚ ᱞᱟᱭᱤᱱ ᱦᱮᱡ ᱮᱱᱟ᱾ ᱚᱱᱟ ᱛᱮ ᱪᱚᱸᱫᱟ ᱟᱠᱟᱫ ᱞᱤᱧ, ᱯᱩᱨᱟᱹ ᱡᱳᱨᱥᱳᱨ ᱞᱤᱧ ᱪᱷᱩᱴᱟᱹᱣ ᱟᱠᱟᱱᱟ᱾ ᱵᱤᱴᱤ ᱵᱟᱠᱷᱨᱟ ᱫᱚ ᱱᱟᱦᱟᱜ ᱠᱚᱢᱯᱞᱤᱴ ᱜᱚᱫ ᱟᱠᱟᱱᱟ ᱵᱟᱨᱭᱟ᱾ ᱟᱞᱮ ᱵᱟᱠᱷᱨᱟ ᱫᱚ ᱚᱸᱰᱮ ᱢᱟᱹᱨᱤᱪ ᱤᱧ ᱢᱮᱥᱟ ᱧᱚᱜ ᱠᱟᱜᱼᱟ ᱱᱟᱥᱮᱱᱟᱜ᱾ ᱦᱩᱭᱱᱟ, ᱫᱚᱦᱚᱭ ᱢᱮ᱾ ᱱᱚᱜᱼᱚᱭ ᱤᱫᱤ ᱢᱮ᱾ ᱥᱚᱠᱛᱚ ᱢᱟᱹᱨᱤᱪ ᱜᱮᱭᱟ ᱱᱟᱦᱟᱜ, ᱧᱮᱞ ᱢᱮ᱾ ᱢᱟᱹᱨᱤᱪ ᱵᱟᱞᱟᱢ ᱦᱩᱭᱱᱟ᱾ ᱟᱨ ᱵᱟᱵᱟ ᱫᱚ? ᱵᱟᱵᱟ ᱤᱫᱤ ᱛᱚᱨᱟᱭ ᱢᱮ᱾ ᱟᱨ ᱱᱚᱝᱠᱟᱱᱟᱜ ᱵᱟᱹᱵᱤᱱ ᱡᱚᱢ ᱵᱤᱰᱟᱹᱣ ᱟᱠᱟᱫ ᱱᱟᱦᱟᱜ, ᱢᱟᱹᱨᱤᱪ ᱵᱟᱞᱟ᱾ ᱢᱟᱹᱨᱤᱪ ᱟᱠᱟᱫ ᱞᱮ᱾ ᱮᱱᱟᱝ ᱦᱚᱸ ᱚᱱᱠᱟ ᱜᱮᱞᱮ ᱵᱮᱱᱟᱣ ᱞᱮᱫᱼᱟ ᱥᱮᱛᱟᱜ ᱦᱚᱸ᱾ ᱟᱫᱚ ᱚᱱᱟᱜᱮ ᱯᱟᱞᱮ ᱟᱭᱳ ᱥᱚᱠᱛᱚ ᱥᱤᱵᱤᱞ ᱠᱮᱫᱮ ᱛᱮ ᱚᱱᱟ ᱞᱮᱠᱟ ᱜᱮ ᱵᱮᱱᱟᱣ ᱟᱠᱟᱫ ᱞᱮ ᱱᱤᱛᱚᱜ ᱦᱚᱸ ᱱᱟᱦᱟᱜ᱾ ᱦᱟᱯᱮ ᱱᱤᱛᱚᱜ ᱡᱚᱢ ᱵᱤᱰᱟᱹᱣ ᱞᱮᱜᱮ ᱪᱮᱫ ᱞᱮᱠᱟ ᱵᱩᱡᱷᱟᱹᱜ ᱠᱟᱱᱟ᱾ ᱪᱟᱠᱷᱟ ᱵᱤᱰᱟᱹᱣ ᱜᱚᱫᱟᱞᱮ᱾ ᱢᱟ ᱞᱚᱜᱚᱱ ᱪᱟᱠᱷᱟᱭ ᱵᱤᱱ᱾ ᱦᱟᱲᱦᱟᱫ ᱠᱟᱱᱟ᱾ ᱦᱟᱲᱦᱟᱫ ᱫᱚ ᱦᱟᱲᱦᱟᱫ ᱠᱟᱱᱟ᱾ ᱦᱟᱲᱦᱟᱫ ᱠᱟᱱᱟ, ᱵᱟᱹᱠᱤᱱ ᱞᱟᱹᱭᱮᱫᱼᱟ ᱞᱟᱹᱭ ᱛᱮᱜᱮ᱾ ᱩᱱᱟᱹᱜ ᱦᱟᱲᱦᱟᱫ ᱫᱚ ᱵᱟᱝ, ᱴᱷᱤᱠ ᱦᱤᱥᱟᱹᱵ ᱫᱷᱟᱨᱟ ᱜᱮ, ᱩᱱᱟᱹᱜ ᱫᱚ ᱵᱟᱞᱮ ᱦᱟᱲᱦᱟᱫ ᱟᱠᱟᱫᱼᱟ᱾ ᱵᱤᱴᱤ ᱵᱟᱠᱷᱨᱟ ᱫᱚ ᱥᱟᱫᱟ ᱜᱮ, ᱩᱱᱤ ᱛᱟᱨ ᱚᱱᱛᱮ ᱨᱮ᱾ ᱛᱤᱱᱟᱹᱜ ᱮᱢ ᱧᱟᱢ ᱠᱮᱜᱼᱟ ᱢᱟᱹᱭ? ᱟᱪᱪᱷᱟ, ᱴᱷᱤᱠ ᱜᱮᱭᱟ ᱛᱚᱵᱮ᱾ ᱟᱨ ᱫᱮᱞᱟ ᱵᱚᱱ ᱱᱤᱛᱚᱜ ᱫᱚ, ᱤᱧ ᱦᱚᱸ ᱛᱟᱵᱚᱱ ᱡᱚᱢ ᱧᱚᱜ ᱞᱮᱜᱮ, ᱵᱮᱱᱟᱣ ᱠᱮᱫ ᱫᱚᱧ, ᱨᱮᱸᱜᱮᱡ ᱜᱚᱫ ᱠᱤᱫᱤᱧᱟ᱾ ᱟᱹᱰᱤ ᱥᱤᱵᱤᱞ ᱠᱟᱱ, ᱫᱤᱱ ᱜᱮ ᱱᱚᱝᱠᱟ ᱡᱚᱢ ᱧᱚᱜ ᱦᱩᱭᱩᱜᱼᱟ ᱠᱟᱹᱡ ᱫᱷᱟᱨᱟ᱾ ᱫᱤᱱ ᱜᱮ ᱱᱚᱝᱠᱟ ᱜᱮ ᱵᱮᱱᱟᱣ ᱟᱞᱮ ᱢᱮ᱾ ᱪᱮᱫ ᱞᱮᱠᱟ ᱵᱩᱡᱷᱟᱹᱜ ᱠᱟᱱᱟ? ᱟᱹᱰᱤ ᱥᱤᱵᱤᱞ ᱠᱟᱱᱟ᱾ ᱟᱹᱰᱤ ᱥᱤᱵᱤᱞ ᱠᱟᱱᱟ, ᱟᱫᱚ ᱦᱟᱲᱦᱟᱫ ᱦᱚᱸ ᱦᱟᱲᱦᱟᱫ ᱠᱟᱱᱟ ᱚᱱᱠᱟ ᱜᱮ᱾ ᱩᱠᱩᱨ ᱢᱟᱹᱨᱤᱪ? ᱚ, ᱱᱩᱭ ᱫᱚ ᱡᱟᱹᱥᱛᱤ ᱢᱟᱹᱨᱤᱪ ᱧᱚᱜ ᱚᱱᱟ ᱛᱟᱹᱯᱩᱜ ᱮᱱ ᱫᱚ ᱢᱟᱹᱨᱤᱪ ᱪᱮᱛᱟᱱ ᱪᱮᱛᱟᱱ ᱛᱮ᱾ ᱚᱱᱠᱟ ᱠᱚᱢ ᱠᱚᱢ ᱫᱷᱟᱨᱟ᱾ ᱱᱚᱛᱮ ᱨᱮ ᱞᱟᱹᱭ ᱧᱚᱜ ᱢᱮ, ᱛᱮᱦᱮᱧᱟᱜ ᱩᱛᱩ ᱪᱮᱫ? ᱫᱟᱹᱞ, ᱵᱷᱩᱸᱰᱤ᱾ ᱫᱟᱹᱞ, ᱵᱷᱩᱸᱰᱤ, ᱟᱹᱞᱩ᱾ ᱟᱹᱞᱩ ᱟᱨ ᱡᱷᱤᱸᱜᱟᱹ᱾ ᱡᱷᱤᱸᱜᱟᱹ᱾ ᱟᱨ ᱜᱷᱟᱸᱜᱽᱨᱟ᱾ ᱚ ᱦᱚᱸ, ᱟᱹᱰᱤ ᱜᱟᱱ ᱜᱮᱞᱮ ᱩᱛᱩᱭᱮᱫᱼᱟ᱾ ᱫᱟᱹᱞ, ᱟᱹᱞᱩ, ᱡᱷᱤᱸᱜᱟᱹ, ᱟᱨᱦᱚᱸ ᱵᱷᱩᱸᱰᱤ, ᱜᱷᱟᱸᱜᱽᱨᱟ, ᱟᱹᱰᱤ ᱜᱟᱱ ᱞᱮ ᱩᱛᱩᱭᱮᱫᱼᱟ ᱛᱮᱦᱮᱧ ᱫᱚ᱾ ᱟᱨ ᱱᱚᱜᱼᱚ ᱱᱟ, ᱱᱮᱜᱼᱮ ᱱᱤᱭᱟᱹ ᱛᱮᱜᱮ ᱞᱮ ᱦᱩᱭᱩᱜᱼᱟ ᱵᱟᱪᱮ? ᱤᱱᱟᱹ ᱛᱟᱨᱟ ᱪᱮᱞᱟᱝ ᱞᱮᱠᱟᱱᱟᱜ ᱨᱮᱞᱮ ᱪᱚᱸᱫᱟᱭᱮᱫᱼᱟ᱾ ᱟᱨ ᱱᱩᱭ ᱱᱟᱛᱮ ᱠᱷᱚᱱᱮ ᱟᱹᱜᱩ ᱠᱮᱫᱼᱟ᱾ ᱪᱮᱫ ᱮᱢ ᱟᱹᱜᱩ ᱠᱮᱫᱼᱟ? ᱪᱮᱫ ᱠᱟᱱᱟ? ᱪᱮᱫ ᱠᱟᱱᱟ? ᱟᱴᱟ᱾ ᱦᱳᱭ᱾ ᱟᱴᱟ ᱵᱟᱭ ᱩᱭᱦᱟᱹᱨᱮᱜᱼᱟ, ᱟᱴᱟ᱾ ᱛᱚᱵᱮ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱪᱟᱵᱟᱭᱮᱜᱼᱟ᱾ ᱢᱟ ᱛᱚᱵᱮ, ᱟᱹᱞᱤᱧ ᱯᱟᱥᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱥᱟᱹᱜᱩᱱ ᱧᱤᱫᱟᱹ, ᱵᱟᱭ ᱵᱟᱭ᱾